ᱟᱹᱰᱤ ᱟᱭᱢᱟ ᱫᱤᱱ ᱯᱚᱨ ᱠᱷᱟᱹᱡᱟᱹᱲᱤᱧ ᱡᱚᱢ ᱮᱫᱟ, ᱚᱱᱟ ᱦᱚᱸ ᱟᱪᱟᱨ, ᱥᱩᱱᱩᱢ, ᱪᱟᱱᱟᱪᱩᱨ, ᱢᱟᱹᱨᱤᱪ ᱠᱚ ᱟᱛᱮᱫ᱾ ᱟᱹᱰᱤ ᱫᱤᱱ ᱯᱚᱨᱮᱧ ᱡᱚᱢᱟ, ᱱᱤᱛᱚᱜ ᱫᱚ ᱵᱷᱟᱜᱮ ᱜᱤᱧ ᱟᱹᱭᱠᱟᱹᱣ ᱫᱟᱹᱧ᱾ ᱟᱨ ᱵᱟᱲᱟᱭ ᱜᱮᱭᱟ ᱯᱮ ᱛᱚ, ᱠᱷᱟᱹᱡᱟᱹᱲᱤ ᱡᱚᱢ ᱠᱟᱛᱮᱫ ᱫᱟᱜ ᱮᱛᱚ ᱛᱮᱛᱟᱝᱟ, ᱪᱮᱫ ᱤᱧ ᱞᱟᱹᱭᱟ᱾ ᱛᱚ ᱡᱟᱠ ᱜᱮ, ᱥᱮᱛᱟᱜ ᱥᱮᱛᱟᱜ ᱛᱩᱯᱩ ᱯᱷᱟᱨᱪᱟ ᱠᱟᱛᱮᱫ, ᱫᱟᱜ ᱠᱚ ᱧᱩ ᱵᱟᱲᱟ ᱠᱟᱛᱮᱫ ᱠᱟᱹᱴᱤᱡ ᱤᱧ ᱨᱮᱰᱤᱜ ᱠᱟᱹᱱᱟᱹᱧ ᱦᱚᱥᱯᱤᱴᱟᱞ ᱪᱟᱞᱟᱜ ᱞᱟᱹᱜᱤᱫ᱾ ᱵᱟᱝ, ᱤᱧ ᱞᱟᱹᱜᱤᱫ ᱫᱚ ᱵᱟᱝ, ᱮᱠᱪᱩᱭᱮᱞᱤ ᱳᱯᱮᱞᱟ ᱠᱟᱹᱴᱤᱡ ᱨᱩᱣᱟᱹᱜ ᱠᱟᱱᱟᱭ᱾ ᱟᱨ ᱵᱟᱲᱟᱭᱟᱯᱮ, ᱩᱱᱤ ᱦᱚᱛᱮᱡ ᱛᱮ ᱤᱧ ᱛᱮᱦᱮᱧ ᱰᱤᱯᱟᱨᱴᱢᱮᱱᱴ ᱵᱟᱹᱧ ᱪᱟᱞᱟᱣ ᱞᱮᱱᱟᱹᱧ, ᱟᱨ ᱟᱡ ᱫᱚ ᱰᱤᱯᱟᱨᱴᱢᱮᱱᱴ ᱮ ᱪᱟᱞᱟᱣ ᱟᱠᱟᱱᱟᱭ᱾ ᱛᱚ ᱚᱱᱟᱜᱮ ᱩᱱᱤ PM ᱨᱮ ᱠᱟᱹᱴᱤᱡ ᱤᱧ ᱛᱟᱺᱜᱤ ᱠᱟᱫᱮᱭᱟᱹᱧ᱾ ᱰᱤᱯᱟᱨᱴᱢᱮᱱᱴ ᱠᱷᱚᱱᱟᱜ ᱦᱮᱡ ᱠᱟᱛᱮ ᱱᱤᱛᱚᱜ ᱡᱚᱛᱚ ᱞᱮ ᱪᱟᱞᱟᱜ ᱠᱟᱱᱟ ᱰᱟᱠᱛᱟᱨ ᱴᱷᱮᱱ᱾ ᱟᱞᱮ ᱢᱟᱥ ᱨᱮ ᱮᱛᱚ ᱵᱟᱨ ᱦᱚᱥᱯᱤᱴᱟᱞ ᱞᱮ ᱦᱤᱨᱤᱭᱟ ᱥᱮ, ᱱᱚᱰᱮ ᱨᱮᱱ ᱰᱟᱠᱛᱟᱨ ᱠᱚ ᱥᱩᱢᱩᱱ ᱟᱞᱮ ᱠᱚ ᱩᱨᱩᱢ ᱪᱟᱵᱟ ᱟᱠᱟᱫ ᱞᱮᱭᱟ ᱠᱚ᱾ ᱟᱨ ᱢᱤᱫ ᱦᱚᱲᱮ ᱨᱩᱣᱟᱹ ᱞᱮᱱᱠᱷᱟᱱ ᱢᱟ ᱡᱚᱛᱚ ᱦᱚᱲ ᱫᱚᱞ ᱵᱮᱸᱫᱷᱮ ᱞᱮ ᱦᱤᱡᱩᱜᱼᱟ᱾ ᱛᱚ ᱡᱟᱠ ᱜᱮ, ᱨᱟᱱ ᱠᱚ ᱦᱟᱛᱟᱣ ᱦᱩᱭ, ᱱᱤᱛᱚᱜ ᱞᱮ ᱨᱩᱣᱟᱹᱲ ᱠᱟᱱᱟ ᱚᱲᱟᱜ ᱥᱮᱫ᱾ ᱟᱨ ᱱᱚᱰᱮ ᱦᱚᱥᱯᱤᱴᱟᱞ ᱨᱮ ᱢᱤᱫᱴᱟᱝ ᱫᱟᱨᱮ ᱞᱮ ᱧᱟᱢ ᱠᱟᱫᱟ, ᱱᱚᱣᱟ ᱫᱟᱨᱮ ᱨᱮᱱᱟᱜ ᱥᱟᱠᱟᱢ ᱠᱚ ᱟᱡ ᱛᱮᱜᱮ ᱚᱱᱠᱟ ᱥᱟᱫᱚᱢ ᱪᱟᱣᱟᱨ ᱞᱮᱠᱟ ᱡᱩᱛᱩᱜ ᱠᱟᱱᱟ, ᱵᱟᱲᱟᱭ ᱯᱮ᱾ ᱛᱚ ᱡᱟᱠ ᱜᱮ, ᱚᱲᱟᱜ ᱦᱮᱡ ᱠᱟᱛᱮ ᱡᱚᱢ ᱵᱟᱲᱟ ᱠᱮᱫᱟᱞᱤᱧ ᱟᱨ ᱵᱤᱥᱱᱩᱭ ᱦᱮᱡ ᱠᱟᱱ ᱛᱟᱦᱮᱸᱫ, ᱛᱚ ᱩᱱᱤ ᱥᱟᱞᱟᱜ ᱠᱟᱹᱴᱤᱡ ᱜᱚᱞᱯᱷᱚ ᱵᱟᱲᱟ ᱠᱟᱛᱮ ᱱᱤᱛᱚᱜ ᱠᱟᱹᱴᱤᱡ ᱞᱤᱧ ᱪᱟᱞᱟᱜ ᱠᱟᱱᱟ ᱜᱷᱚᱱᱴᱟ ᱛᱚᱞᱟ ᱥᱮᱫ᱾ ᱟᱨ ᱱᱚᱰᱮ ᱮᱛᱚ ᱪᱮᱦᱨᱟ ᱛᱮᱦᱮᱧ ᱟᱹᱭᱠᱟᱹᱜ ᱠᱟᱱᱟ, ᱦᱚᱭ ᱫᱟᱭ, ᱛᱟᱨᱯᱚᱨ ᱥᱤᱛᱩᱝ ᱦᱚᱸᱭ ᱥᱤᱛᱩᱝ ᱫᱟᱭ, ᱢᱚᱡᱽ ᱜᱮ, ᱟᱹᱰᱤ ᱪᱮᱦᱨᱟ ᱟᱹᱭᱠᱟᱹᱜ ᱠᱟᱱᱟ᱾ ᱟᱨ ᱮᱢᱱᱤ ᱛᱮᱜᱮ ᱱᱚᱣᱟ ᱠᱮᱢᱯᱟᱥ ᱵᱷᱤᱛᱤᱨ ᱨᱮᱫᱚ ᱟᱹᱰᱤ ᱢᱚᱡᱽ ᱜᱮ ᱟᱹᱭᱠᱟᱹᱜᱼᱟ, ᱫᱟᱨᱮ ᱠᱚ ᱢᱮᱱᱟᱜᱼᱟ ᱛᱚ, ᱮᱠᱫᱚᱢ ᱯᱩᱨᱟᱹ ᱚᱲᱟᱜ ᱚᱲᱟᱜ ᱯᱷᱤᱞ ᱦᱩᱭᱩᱜᱼᱟ᱾ ᱛᱚ ᱡᱟᱠ ᱜᱮ, ᱪᱚᱞᱚ ᱟᱫᱚ ᱵᱟᱹᱭ ᱵᱟᱹᱭ ᱛᱮ ᱨᱩᱢ ᱥᱮᱫ ᱨᱩᱣᱟᱹᱲ ᱦᱩᱭᱩᱜᱼᱟ᱾ ᱟᱨ ᱵᱟᱲᱟᱭ ᱯᱮ, ᱛᱮᱦᱮᱧ ᱥᱮᱛᱟᱜ ᱠᱷᱚᱱᱟᱜ ᱚᱱᱠᱟ ᱵᱤᱡᱳᱲ ᱥᱟᱹᱞᱤᱠ ᱯᱟᱠᱷᱤᱧ ᱧᱮᱞᱮᱫ ᱠᱚᱣᱟ᱾